ᱵᱟᱫᱟᱢ ᱠᱚᱫᱚ ᱵᱟᱹᱱᱩᱜ ᱟᱹᱱᱤᱡ᱾ ᱱᱚᱜᱼᱚᱭ ᱱᱚᱝᱠᱟ ᱡᱚᱛᱚ ᱠᱟᱹᱴᱩᱵ ᱨᱤᱧ ᱵᱷᱚᱨᱟᱣ ᱡᱩᱛ ᱠᱟᱜᱼᱟ ᱟᱨᱤᱧ ᱤᱫᱤ ᱦᱚᱴᱚ ᱠᱟᱜ ᱠᱟᱱᱟ᱾ ᱵᱟᱵᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱨᱮ ᱥᱟᱱᱟᱢ ᱠᱚᱜᱮ ᱟᱛᱟᱝ ᱫᱟᱨᱟᱢ᱾ ᱛᱚ ᱛᱮᱦᱮᱧᱟᱜ ᱵᱞᱚᱜ ᱦᱚᱸ ᱪᱚᱞᱚ ᱱᱤᱛᱚᱜ ᱠᱷᱚᱱᱟᱜ ᱜᱮ ᱮᱦᱚᱵ ᱞᱮᱜᱮ ᱵᱚᱱ᱾ ᱛᱮᱦᱮᱧ ᱫᱚ ᱥᱮᱛᱟᱜ ᱨᱮᱜᱮ ᱮᱦᱚᱵ ᱟᱠᱟᱫᱟᱹᱧ, ᱱᱤᱛᱚᱜ ᱱᱚᱜᱼᱚᱭ 7ᱴᱟ ᱦᱩᱭᱩᱜ ᱠᱟᱱᱟ᱾ ᱟᱨ ᱡᱚᱜ ᱨᱟᱪᱟ ᱠᱚᱫᱚ ᱦᱩᱭ ᱵᱟᱲᱟ ᱜᱚᱫ ᱠᱮᱫ ᱟᱹᱧ ᱱᱟᱦᱟᱜ᱾ ᱱᱤᱛᱚᱜ ᱫᱚ ᱱᱚᱣᱟ ᱚᱲᱟᱜ ᱠᱚ ᱫᱚᱢᱮ ᱚᱸᱡᱽᱨᱟ ᱠᱟᱱᱟ, ᱥᱟᱯᱷᱟ ᱧᱚᱜ ᱦᱩᱭᱩᱜᱼᱟ᱾ ᱩᱢᱩᱜ ᱪᱟᱞᱟᱜ ᱞᱟᱹᱜᱤᱫ ᱱᱟ, ᱟᱨ ᱥᱟᱵᱚᱱ ᱢᱟ ᱫᱤᱱ ᱜᱮ ᱥᱟᱨᱜᱟ ᱠᱚ ᱟᱹᱛᱠᱤᱨᱮᱫ ᱛᱟᱞᱮ᱾ ᱦᱟᱛᱟᱣ ᱟᱹᱜᱩ ᱠᱮᱜᱼᱟ ᱟᱨᱦᱚᱸ ᱥᱟᱵᱚᱱ᱾ ᱦᱚᱞᱟ ᱜᱮᱢ ᱦᱟᱛᱟᱣ ᱟᱹᱜᱩ ᱞᱮᱫ ᱚᱡᱚᱜ ᱥᱟᱵᱚᱱ, ᱦᱮᱸ ᱥᱮ? ᱟᱨᱚ ᱟᱹᱛᱠᱤᱨ ᱠᱮᱜᱼᱟ ᱧᱤᱫᱟᱹ ᱠᱷᱟᱱ ᱜᱮ᱾ ᱢᱤᱫ ᱫᱷᱟᱣ ᱜᱮᱞᱮ ᱥᱟᱵᱚᱱ ᱟᱠᱟᱱᱟ, ᱡᱚᱛᱚ ᱦᱚᱲ ᱢᱤᱫ ᱫᱷᱟᱣ ᱠᱟᱛᱮ ᱪᱟᱵᱟᱭᱮᱱᱟ᱾ ᱪᱚᱞᱟ ᱱᱚᱣᱟᱢ ᱪᱚᱞᱟ᱾ ᱦᱮᱸ? ᱟᱨ ᱱᱩᱭ ᱥᱮᱛᱟᱜ ᱨᱮ ᱦᱮᱡ ᱠᱟᱱᱟ ᱪᱮᱫ ᱞᱮᱠᱟ? ᱦᱟᱱᱟ ᱱᱚᱣᱟ ᱯᱟᱸᱡᱟᱭᱮᱫᱼᱟ᱾ ᱵᱟᱫᱟᱢ ᱠᱚᱫᱚ ᱵᱟᱹᱱᱩᱜ ᱟᱹᱱᱤᱡ᱾ ᱵᱟᱫᱟᱢ ᱪᱟᱵᱟᱭᱮᱱᱟ᱾ ᱵᱟᱫᱟᱢ ᱠᱚᱫᱚ ᱵᱟᱹᱱᱩᱜ ᱟᱹᱱᱤᱡ, ᱵᱟᱫᱟᱢ ᱮ ᱡᱚᱢᱟ᱾ ᱪᱟᱵᱟᱭᱮᱱ ᱫᱚ᱾ ᱦᱟᱛᱟᱣ ᱟᱵᱚᱱ ᱦᱟᱸᱜ᱾ ᱦᱟᱛᱟᱣ ᱟᱵᱚᱱ, ᱦᱳᱭ᱾ ᱚᱠᱟᱨᱮ ᱦᱟᱛᱟᱣ ᱟᱵᱚᱱ? ᱚᱠᱟᱨᱮ? ᱟᱨ ᱚᱱᱟ ᱯᱩᱪᱩ ᱠᱚ ᱞᱮᱵᱮᱫ ᱠᱟᱱᱟ᱾ ᱱᱚᱰᱮ ᱠᱟᱠᱩᱭ ᱚᱰᱚᱠ ᱦᱚᱴᱚ ᱟᱠᱟᱫᱼᱟ ᱥᱮ? ᱥᱟᱢᱴᱟᱣ ᱢᱮᱥᱮ ᱱᱚᱣᱟ ᱠᱚ᱾ ᱥᱟᱢᱴᱟᱣ᱾ ᱪᱮᱫ ᱮᱢ ᱯᱟᱱᱛᱮᱭᱮᱜᱼᱟ? ᱯᱟᱹᱞᱤᱥ᱾ ᱩᱠᱩᱨᱤᱡ ᱛᱟᱢ? ᱢᱟᱥᱮ ᱫᱮᱠᱷᱟᱣ ᱢᱮ᱾ ᱚᱱᱟ ᱯᱟᱹᱞᱤᱥ ᱠᱟᱱᱟ? ᱵᱟᱵᱟ ᱨᱮ᱾ ᱟᱨ ᱱᱚᱣᱟ ᱦᱟᱺᱰᱤ ᱛᱟᱵᱚᱱᱤᱧ ᱫᱚᱦᱚ ᱞᱮᱜᱼᱟ, ᱦᱚᱞᱟ ᱟᱨ ᱢᱟᱦᱫᱮᱨ ᱦᱩᱱᱟᱹᱝ ᱵᱚᱞ ᱠᱷᱮᱞ ᱦᱩᱭ ᱠᱚᱜᱼᱟ᱾ ᱛᱚ ᱚᱱᱟ ᱢᱟ ᱠᱮᱱᱥᱮᱞ ᱠᱮᱜᱼᱟ ᱠᱚ, ᱱᱚᱣᱟ ᱦᱟᱺᱰᱤ ᱦᱚᱸ ᱚᱠᱚᱭ ᱧᱩᱭᱟ? ᱞᱟᱜᱟᱣᱮᱜ ᱟᱢ? ᱵᱟᱭ ᱞᱟᱜᱟᱣ᱾ ᱩᱱᱤ ᱟᱡ ᱛᱮᱜᱮ ᱞᱟᱜᱟᱣ ᱡᱚᱝ ᱠᱟᱱᱟ ᱪᱮᱫ ᱞᱮᱠᱟ? ᱢᱟ ᱞᱟᱜᱟᱣ ᱢᱮ ᱴᱟᱠᱞᱤ᱾ ᱵᱟᱝᱟ᱾ ᱴᱟᱠᱞᱩ ᱠᱟᱱᱟᱢ ᱥᱮ? ᱚᱠᱚᱭ ᱴᱟᱠᱩ ᱠᱟᱱᱟ? ᱟᱢ ᱴᱟᱠᱩ ᱟᱢ᱾ ᱤᱧ ᱵᱟ ᱴᱟᱠᱩ ᱟᱹᱧ, ᱤᱧ ᱵᱟ ᱴᱟᱠᱩ ᱟᱹᱧ᱾ ᱡᱷᱚᱞᱟ ᱨᱮᱫᱚ ᱛᱟᱵᱚᱱ ᱱᱚᱜᱼᱚᱭ ᱦᱩᱲᱩ ᱢᱮᱱᱟᱜᱼᱟ᱾ ᱢᱟᱢᱟ ᱦᱩᱲᱩ ᱯᱤᱥᱟᱹ ᱟᱹᱜᱩ ᱞᱮᱜᱼᱟ, ᱛᱚ ᱩᱱ ᱢᱟ ᱠᱟᱨᱮᱱᱴ ᱵᱟᱭ ᱛᱟᱦᱮᱸᱜᱼᱟ, ᱚᱱᱟ ᱠᱷᱟᱹᱛᱤᱨ ᱵᱟᱹᱜᱤ ᱦᱚᱴᱚᱣᱟᱱᱟᱭ᱾ ᱚᱨᱫᱷᱮᱠ ᱫᱚ ᱵᱚᱨᱟ ᱨᱮ ᱢᱮᱱᱟᱜᱼᱟ, ᱚᱱᱟ ᱫᱚ ᱦᱟᱸᱰᱮ ᱢᱮᱥᱤᱱ ᱚᱲᱟᱜ ᱨᱮᱜᱮ᱾ ᱟᱨ ᱞᱟᱹᱭᱮᱜᱼᱟ ᱯᱤᱥᱟᱹᱣ ᱠᱟᱜ ᱢᱮ ᱱᱟᱦᱟᱜ᱾ ᱛᱚ ᱱᱤᱛᱚᱜ ᱦᱮᱡ ᱟᱠᱟᱱᱟᱭ, ᱱᱤᱛᱚᱜ ᱯᱤᱥᱟᱹ ᱠᱟᱜ ᱟᱹᱧ, ᱱᱤᱭᱟᱹ ᱠᱚ ᱢᱟᱲᱟᱝ ᱡᱚᱜ ᱥᱟᱯᱷᱟ ᱞᱟᱹᱜᱤᱫ᱾ ᱩᱢ ᱦᱮᱡ ᱮᱱᱟᱹᱧ ᱛᱟᱵᱚ ᱛᱮᱦᱮᱧ ᱫᱚ ᱱᱤᱛ ᱨᱮᱜᱮ᱾ ᱟᱨ ᱱᱩᱭ ᱫᱚ ᱯᱩᱨᱟᱹᱭ ᱡᱟᱹᱯᱤᱫᱮᱜᱼᱟ᱾ ᱠᱞᱟᱵᱽ ᱠᱷᱚᱱᱟᱜ ᱦᱮᱡ ᱠᱟᱛᱮ ᱠᱷᱟᱹᱞᱤ ᱯᱟᱨᱠᱚᱢᱮ ᱦᱚᱨᱚᱜ ᱟᱠᱟᱫᱼᱟ᱾ ᱛᱮᱦᱮᱧ ᱢᱟ ᱛᱟᱦᱮᱱ ᱟᱢᱲᱟ ᱩᱛᱩ, ᱟᱨ ᱵᱟᱹᱥᱭᱟᱹᱢ ᱨᱮᱜᱮ ᱡᱚᱛᱚ ᱞᱮ ᱡᱚᱢ ᱪᱟᱵᱟ ᱠᱟᱜᱼᱟ᱾ ᱢᱤᱫᱴᱟᱝ ᱜᱮ ᱚᱱᱮ ᱛᱟᱨᱟᱡ ᱟᱹᱴᱷᱩ ᱥᱟᱨᱮᱡ ᱠᱟᱱᱟ, ᱚᱱᱟ ᱥᱟᱜ ᱜᱮ ᱪᱟᱴᱚᱜ ᱪᱟᱴᱚᱜ ᱡᱚᱢ ᱢᱮ᱾ ᱧᱮᱞ ᱧᱟᱢᱚᱜ ᱠᱟᱱᱟ ᱥᱮ ᱵᱟᱝ? ᱤᱱᱟᱹ ᱫᱚ ᱢᱤᱫᱴᱮᱱ ᱜᱮ ᱥᱟᱨᱮᱡ ᱠᱟᱱᱟ᱾ ᱟᱢ ᱡᱟᱦᱟᱸ ᱪᱤᱠᱟᱹ ᱵᱟᱹᱥᱭᱟᱹᱢ ᱨᱮᱜᱮ ᱡᱚᱛᱚ ᱞᱮ ᱡᱚᱢ ᱪᱟᱵᱟ ᱠᱮᱜᱼᱟ᱾ ᱛᱤᱠᱤᱱ ᱫᱚ ᱱᱟᱦᱟᱜ ᱱᱤᱛᱚᱜ ᱚᱠᱚᱭ ᱦᱚᱸ ᱟᱹᱣᱨᱤ ᱞᱮ ᱡᱚᱢᱟ, ᱱᱩᱭ ᱜᱮ ᱞᱟᱦᱟ ᱨᱮ ᱡᱚᱢᱮᱜᱼᱟᱭ᱾ ᱟᱨ ᱡᱚᱛᱚ ᱞᱮ ᱡᱚᱢ ᱪᱟᱵᱟ ᱠᱮᱜᱼᱟ, ᱠᱷᱟᱹᱞᱤ ᱢᱤᱫᱴᱟᱝ ᱜᱮ ᱴᱷᱟᱹᱵᱩ ᱛᱟᱦᱮᱸ ᱠᱟᱱᱟ, ᱚᱱᱟ ᱥᱟᱶ ᱡᱚᱢᱮᱜᱼᱟᱭ᱾ ᱟᱨ ᱪᱮᱫ ᱥᱟᱶ ᱞᱮ ᱡᱚᱢᱟᱞᱮ ᱤᱫᱩ? ᱟᱢᱲᱟ ᱢᱮᱱ ᱛᱮᱜᱮ ᱢᱚᱪᱟ ᱨᱮ ᱩᱞᱤ ᱫᱟᱜ ᱜᱮ ᱵᱷᱟᱲᱟ ᱩᱰᱩᱠᱚᱜᱼᱟ, ᱟᱨ ᱪᱤᱠᱟᱹᱛᱮ ᱵᱟᱝ ᱡᱚᱢ ᱪᱟᱵᱟᱭᱟᱢ? ᱥᱮᱛᱟᱜ ᱨᱮ ᱡᱚᱢ ᱪᱟᱵᱟ ᱟᱠᱟᱫ ᱞᱮ ᱟᱢᱲᱟ ᱫᱟᱨᱟᱭ ᱛᱮᱜᱮ ᱯᱟᱞᱮᱫ ᱠᱷᱟᱱ᱾ ᱟᱨ ᱱᱩᱭ ᱫᱚ ᱫᱟᱠᱟ ᱡᱚᱢ ᱠᱟᱜ ᱛᱤᱠᱤᱱ, ᱟᱨ ᱤᱧ ᱵᱟᱹᱧ ᱡᱚᱢ ᱠᱟᱜᱼᱟ᱾ ᱚᱱᱟ ᱪᱤᱠᱟᱹ ᱫᱚᱠᱟᱱ ᱪᱟᱞᱟᱣ ᱞᱮᱱᱟᱹᱧ, ᱱᱚᱜᱼᱚ ᱱᱟ ᱟᱹᱜᱩ ᱠᱟᱜ ᱟᱹᱧ ᱟᱪᱟᱨ, ᱟᱪᱟᱨ ᱥᱟᱶ ᱫᱟᱠᱟ ᱡᱚᱢᱟᱹᱧ᱾ ᱟᱨ ᱱᱩᱭ ᱪᱷᱩᱴᱟᱹᱣ ᱠᱟᱱᱟ ᱚᱲᱮᱡ᱾ ᱚᱲᱮᱡ ᱠᱮᱫ ᱜᱮᱭᱟ᱾ ᱚᱲᱮᱡ ᱮᱜ ᱟᱢ? ᱪᱮᱫ ᱠᱟᱱᱟ? ᱞᱟᱰᱩ᱾ ᱟᱪᱟᱨ ᱠᱟᱱᱟ᱾ ᱟᱪᱟᱨ᱾ ᱟᱪᱟᱨ ᱟᱨ 5 ᱴᱟᱠᱟ ᱥᱟᱨᱮᱡ ᱮᱱᱟ ᱱᱤᱭᱟᱹ ᱞᱟᱰᱩ᱾ ᱪᱤᱠᱟᱹᱭ ᱠᱟᱱᱟ? ᱪᱤᱠᱟᱹᱭᱮᱜᱼᱟᱭ? ᱟᱞᱚ ᱜᱮᱨ ᱦᱚᱪᱚ᱾ ᱪᱮᱫ ᱞᱮᱠᱟᱢ ᱯᱟᱹᱜ ᱟᱭᱟ? ᱢᱟᱥᱮᱧ ᱧᱮᱞ ᱢᱮᱭᱟ ᱟᱨᱦᱚᱸ ᱫᱚᱦᱲᱟ᱾ ᱜᱚᱢᱵᱟᱥ, ᱫᱟᱠᱟᱢ ᱡᱚᱢᱟ ᱥᱮ ᱵᱟᱝ? ᱤᱧ ᱡᱚᱢ ᱞᱟᱹᱜᱤᱫ ᱟᱹᱧ᱾ ᱡᱚᱢᱟᱢ ᱥᱮ ᱵᱟᱝ? ᱡᱚᱢᱟᱢ ᱥᱮ ᱵᱟᱝ ᱫᱟᱠᱟ? ᱚᱲᱮᱡ ᱠᱤᱭᱟᱹᱧ᱾ ᱩᱠᱩᱨ ᱚᱲᱮᱡ ᱠᱮᱜᱼᱟᱢ ᱢᱟᱥᱮ? ᱵᱟ᱾ ᱞᱟᱫᱮ ᱫᱟᱲᱮᱭᱟᱜ ᱟᱹᱧ᱾ ᱟᱹᱰᱤ ᱦᱟᱢᱟᱞ ᱜᱮᱭᱟ᱾ ᱵᱟᱵᱟ᱾ ᱪᱟᱞᱟᱜ ᱟᱹᱧ ᱥᱮ ᱵᱟᱝ? ᱦᱮᱸ? ᱪᱟᱞᱟᱜ ᱢᱮ᱾ ᱦᱟᱱᱠᱟᱛᱮ ᱚᱠᱟ ᱥᱮᱫ ᱛᱮ? ᱟᱭᱢᱟ ᱛᱟᱹᱞᱤᱧ ᱫᱚᱠᱟᱱ ᱪᱟᱞᱟᱣ ᱠᱟᱱᱟᱭ᱾ ᱟᱨ ᱢᱤᱫᱴᱤᱡ ᱠᱟᱠᱟ ᱦᱚᱲ ᱯᱷᱳᱱ ᱞᱮᱫ ᱛᱟᱦᱮᱱᱟᱭ, ᱩᱱᱤ ᱢᱮᱱᱮᱫᱼᱟᱭ 4 ᱠᱤᱞᱳ ᱡᱤᱞ ᱫᱚᱨᱠᱟᱨᱚᱜ ᱠᱟᱱᱟᱭ, ᱠᱷᱚᱡᱚᱜ ᱠᱟᱱᱟᱭ᱾ ᱛᱚ ᱚᱱᱟ ᱞᱟᱹᱭ ᱦᱚᱴᱚ ᱜᱮ ᱪᱟᱞᱟᱜ ᱠᱟᱱᱟᱞᱤᱧ ᱟᱹᱞᱤᱧ ᱫᱚ᱾ ᱱᱩᱜᱼᱩ ᱱᱩᱭ ᱥᱩᱱᱩᱡ ᱡᱮᱴᱮ ᱠᱟᱡᱽᱨᱟ ᱟᱹᱴᱤ ᱯᱟᱸᱡᱟ ᱠᱟᱫᱤᱧᱟᱭ᱾ ᱟᱨ ᱯᱷᱳᱱ ᱢᱟ ᱱᱟᱦᱟᱜ ᱤᱧ ᱴᱷᱮᱡ ᱜᱮ, ᱟᱡ ᱴᱷᱮᱡ ᱢᱟ ᱵᱟᱹᱱᱩᱜᱼᱟ, ᱵᱟᱝᱠᱷᱟᱱ ᱯᱷᱳᱱ ᱠᱟᱛᱮ ᱞᱟᱹᱭᱟᱭ ᱠᱤᱭᱟᱹᱧ᱾ ᱛᱚ ᱪᱟᱞᱟᱣ ᱠᱟᱛᱮ ᱜᱮ ᱱᱤᱛᱚᱜ ᱞᱟᱹᱭ ᱦᱚᱴᱚ ᱟᱭᱟᱞᱤᱧ᱾ ᱦᱟᱢᱟᱞ ᱢᱟ ᱦᱟᱢᱟᱞ, ᱥᱚᱛᱚᱭ ᱦᱟᱢᱟᱞ ᱠᱟᱱᱟ᱾ ᱟᱨ ᱥᱩᱨᱩᱡ ᱥᱩᱨᱩᱡᱚᱜ ᱠᱟᱱᱟ᱾ ᱪᱮᱫ ᱡᱚᱨᱚᱜ ᱠᱟᱱ ᱛᱟᱢᱟ? ᱪᱮᱫᱟᱜ ᱥᱩᱨᱩᱡ ᱥᱩᱨᱩᱡᱚᱜ ᱠᱟᱱᱟᱢ? ᱥᱩᱱᱩᱡ ᱡᱚᱨᱚᱜ? ᱥᱩᱱᱩᱡ ᱡᱚᱨᱚᱜ ᱠᱟᱱᱟ ᱦᱮᱸ ᱥᱮ? ᱵᱟᱝ᱾ ᱵᱟᱝᱟ? ᱵᱚᱫᱢᱟᱥ᱾ ᱟᱨ ᱛᱮᱦᱮᱧ ᱫᱚ ᱯᱩᱨᱟᱹ ᱱᱟᱣᱟ ᱡᱟᱢᱟ ᱦᱚᱨᱚᱜ ᱠᱟᱱᱟᱭ᱾ ᱱᱚᱣᱟ ᱦᱚᱸ ᱱᱟᱣᱟ ᱜᱮᱛᱟᱭᱟ, ᱟᱫᱚ ᱦᱩᱰᱤᱧ ᱧᱚᱜᱚᱜ ᱠᱟᱱ ᱛᱟᱭᱟ ᱱᱟᱥᱮ, ᱚᱱᱟᱛᱮ ᱯᱟᱞᱮ ᱫᱤᱱ ᱦᱚᱨᱚᱜ ᱠᱮᱜᱼᱟᱭ ᱱᱚᱣᱟ ᱫᱚ, ᱦᱮᱸ ᱥᱮ? ᱱᱚᱣᱟ ᱫᱚ ᱚᱠᱚᱭ ᱦᱟᱛᱟᱣ ᱢᱮᱭᱟ ᱛᱟᱦᱮᱱᱟᱭ? ᱞᱟᱹᱭ ᱜᱚᱫ ᱢᱮ᱾ ᱞᱟᱹᱭ ᱢᱮ ᱴᱟᱠᱞᱤ᱾ ᱴᱟᱠᱩ᱾ ᱴᱟᱠᱞᱩ ᱢᱮᱛᱟᱭ ᱠᱷᱟᱱ ᱟᱹᱰᱤ ᱡᱳᱨ ᱜᱮ ᱨᱟᱹᱜᱤᱜᱼᱟᱭ᱾ ᱴᱟᱠᱞᱩ ᱢᱮᱛᱟᱭ ᱫᱤᱧ ᱩᱥᱟᱹᱫ ᱮᱱᱟᱭ ᱱᱟᱦᱟᱜ᱾ ᱪᱟᱦᱟᱵ ᱟᱠᱟᱫ ᱪᱟᱦᱟᱵ ᱨᱮᱜᱮ ᱛᱟᱦᱮᱱᱟ᱾ ᱮᱠᱞᱟ ᱛᱮᱜᱮ ᱪᱷᱩᱴᱟᱹᱣ ᱠᱟᱱᱟᱭ ᱨᱳᱵᱵᱟᱨ ᱠᱟᱱ ᱨᱮᱦᱚᱸ᱾ ᱯᱷᱟᱹᱜᱩᱱ ᱢᱟ ᱵᱟᱭ ᱦᱮᱡ ᱟᱠᱟᱱᱟ᱾ ᱞᱟᱹᱭ ᱞᱮᱫ ᱛᱟᱦᱮᱱᱟ 4 ᱠᱤᱞᱳ, ᱱᱚᱜᱼᱚᱭ ᱜᱮᱫ ᱟᱠᱟᱫᱮᱭᱟ ᱯᱩᱨᱟᱹ, ᱥᱟᱢᱵᱟᱣ ᱡᱩᱛ ᱟᱠᱟᱫᱟᱭ᱾ ᱯᱷᱳᱱ ᱞᱮᱫᱼᱟᱭ, ᱢᱮᱱᱮᱫᱼᱟᱭ ᱠᱤ ᱤᱧ ᱰᱮᱨᱤ ᱧᱚᱜᱚᱜ ᱟᱹᱧ ᱪᱟᱞᱟᱜ ᱛᱮ, ᱞᱟᱹᱭᱮᱫᱼᱟᱭ ᱤᱫᱤ ᱦᱚᱴᱚ ᱠᱟᱜ ᱢᱮ᱾ ᱛᱚ ᱫᱚᱠᱟᱱ ᱨᱮᱢᱟ ᱮᱠᱞᱟ ᱜᱮᱭᱟ, ᱤᱧ ᱤᱫᱤ ᱦᱚᱴᱚ ᱦᱩᱭᱩᱜ ᱛᱤᱧᱟᱹ᱾ ᱱᱚᱣᱟ ᱜᱮ ᱤᱫᱤ ᱦᱚᱴᱚ ᱞᱟᱹᱜᱤᱫ ᱢᱩᱴᱩ ᱛᱟᱠᱚᱣᱟᱜ ᱠᱟᱱᱟ, ᱫᱚᱠᱟᱱ ᱫᱷᱟᱹᱨᱤᱡ ᱤᱫᱤ ᱦᱚᱴᱚ ᱠᱟᱜ ᱟᱹᱧ, ᱟᱠᱚᱣᱟᱜ ᱫᱚᱠᱟᱱ ᱫᱷᱟᱹᱨᱤᱡ, ᱚᱲᱟᱜ ᱫᱷᱟᱹᱨᱤᱡ ᱫᱚ ᱵᱟᱝ᱾ ᱱᱚᱜᱼᱚᱭ ᱱᱚᱝᱠᱟ ᱡᱚᱛᱚ ᱠᱟᱹᱴᱩᱵ ᱨᱤᱧ ᱵᱷᱚᱨᱟᱣ ᱡᱩᱛ ᱠᱟᱜᱼᱟ ᱟᱨᱤᱧ ᱤᱫᱤ ᱦᱚᱴᱚ ᱠᱟᱜ ᱠᱟᱱᱟ᱾ ᱟᱢ ᱫᱚ ᱟᱞᱚᱢ ᱦᱤᱡᱩᱜᱼᱟ, ᱠᱟᱠᱩ ᱥᱟᱞᱟᱜ ᱛᱟᱦᱮᱸ ᱦᱟᱛᱟᱲᱚᱜ ᱢᱮ᱾ ᱱᱚᱣᱟ ᱤᱫᱤ ᱦᱚᱴᱚ ᱠᱟᱜ ᱠᱟᱹᱱᱟᱹᱧ, ᱡᱤᱞ ᱯᱟᱯᱟᱜ᱾ ᱛᱚᱵᱮ ᱦᱤᱡᱩᱜ ᱢᱮ ᱫᱮᱞᱟ᱾ ᱟᱨ ᱱᱩᱭ ᱯᱟᱸᱡᱟᱭᱤᱧ ᱜᱮᱭᱟ᱾ ᱫᱷᱟᱨᱮ ᱫᱷᱟᱨᱮ ᱛᱮ ᱦᱤᱡᱩᱜ ᱢᱮ, ᱱᱚᱝᱠᱟ ᱛᱮ, ᱱᱟᱣᱟ ᱫᱷᱟᱨᱮ ᱛᱮ, ᱱᱟᱣᱟ ᱫᱷᱟᱨᱮ ᱛᱮ, ᱱᱟᱣᱟ ᱫᱷᱟᱨᱮ ᱛᱮ, ᱱᱟᱣᱟ ᱫᱷᱟᱨᱮ ᱛᱮ, ᱱᱚᱣᱟ ᱫᱷᱟᱨᱮ ᱛᱮ᱾ ᱟᱨ ᱱᱩᱭ ᱯᱟᱸᱡᱟ ᱟᱠᱟᱫᱤᱧ ᱜᱮ, ᱵᱟᱹᱜᱤ ᱵᱟᱝ ᱵᱟᱹᱜᱤᱭᱟᱹᱧ ᱠᱟᱱᱟᱭ᱾ ᱡᱤᱞ ᱤᱫᱤ ᱦᱚᱴᱚ ᱠᱷᱚᱱ ᱫᱚ ᱨᱩᱣᱟᱹᱲ ᱠᱟᱱᱟᱞᱤᱧ, ᱱᱩᱜᱼᱩ ᱱᱤ ᱢᱟᱲᱟᱝ ᱠᱟᱱ ᱛᱟᱹᱞᱤᱧᱟ᱾ ᱫᱷᱟᱨᱮ ᱫᱷᱟᱨᱮ ᱛᱮ ᱮᱠᱫᱚᱢ ᱪᱟᱞᱟᱜ ᱢᱮ᱾ ᱛᱮᱦᱮᱧ ᱢᱟ ᱦᱟᱴ ᱦᱚᱲ ᱠᱚ ᱫᱚᱢᱮ ᱠᱚ ᱦᱤᱡᱩᱜ ᱥᱮᱱᱚᱜ ᱠᱟᱱ ᱜᱮᱭᱟ, ᱜᱟᱹᱰᱤ ᱥᱟᱨᱟ ᱥᱚᱢᱚᱭ ᱜᱮ ᱱᱚᱝᱠᱟ ᱛᱮ᱾ ᱟᱨ ᱱᱩᱭ ᱢᱟ ᱯᱟᱸᱡᱟ ᱟᱠᱟᱫᱤᱧᱟᱭ, ᱯᱟᱸᱡᱟ ᱟᱠᱟᱫᱤᱧᱟᱭ᱾ ᱚᱲᱟᱜ ᱞᱤᱧ ᱨᱩᱣᱟᱹᱲ ᱠᱟᱱᱟ ᱛᱚᱵᱮ᱾ ᱦᱮᱸ, ᱪᱚᱞᱚ᱾ ᱨᱩᱣᱟᱹᱲ ᱦᱮᱡ ᱮᱱᱟᱹᱧ ᱛᱟᱵᱚ ᱫᱚᱠᱟᱱ ᱥᱮᱫ ᱠᱷᱚᱱᱟᱜ ᱫᱚ᱾ ᱟᱨ ᱱᱤᱛᱚᱜ ᱫᱟᱠᱟ ᱠᱚ ᱪᱚᱸᱫᱟ ᱯᱟᱲᱟᱣᱤᱧᱟᱹ ᱛᱚ᱾ ᱱᱤᱛᱚᱜ ᱫᱟᱠᱟ ᱠᱚ ᱪᱚᱸᱫᱟ ᱦᱩᱭᱩᱜ ᱛᱤᱧᱟᱹ ᱱᱟᱦᱟᱜ, ᱚᱱᱟ ᱪᱤᱠᱟᱹᱧ ᱨᱩᱣᱟᱹᱲ ᱦᱮᱡ ᱜᱚᱫ ᱮᱱᱟ᱾ ᱱᱚᱜᱼᱚᱭ 5ᱴᱟ ᱦᱩᱭ ᱜᱚᱫ ᱮᱱᱟ ᱛᱚ᱾ ᱟᱨ ᱛᱮᱦᱮᱧ ᱢᱟ ᱨᱳᱵᱵᱟᱨ ᱠᱟᱱᱟ, ᱮᱠᱞᱟ ᱜᱮᱭᱟᱭ, ᱱᱟᱥᱮᱱᱟᱜ ᱦᱚᱨᱚᱵᱚᱨᱚ ᱧᱚᱜᱚᱜᱼᱟᱭ ᱱᱟᱦᱟᱜ ᱢᱤᱫ ᱜᱷᱟᱹᱲᱤᱡ᱾ ᱛᱚ ᱮᱱᱛᱮ ᱨᱮᱦᱚᱸᱧ ᱵᱟᱹᱜᱤ ᱦᱚᱴᱚ ᱟᱫᱮ ᱜᱮᱭᱟ, ᱱᱚᱰᱮ ᱫᱟᱠᱟ ᱠᱚ ᱪᱚᱸᱫᱟ ᱦᱩᱭᱤᱧᱟᱹ ᱛᱚ᱾ ᱮᱱᱠᱷᱟᱱ ᱪᱤᱠᱟᱹᱧ ᱜᱚᱲᱚ ᱫᱟᱲᱮᱭᱟᱭᱟ ᱤᱧ ᱦᱚᱸ? ᱱᱚᱱᱛᱮ ᱨᱮ ᱫᱟᱠᱟᱧ ᱪᱚᱸᱫᱟ ᱟᱠᱟᱫ ᱛᱟᱵᱚᱱᱟ᱾ ᱟᱨ ᱛᱮᱦᱮᱧ ᱢᱟ ᱱᱚᱣᱟ ᱰᱩᱢ ᱦᱚᱸ ᱦᱤᱲᱤᱧ ᱦᱚᱴᱚ ᱟᱠᱟᱫ, ᱛᱚ ᱱᱤᱛᱚᱜ ᱤᱧ ᱜᱮ ᱤᱫᱤ ᱦᱩᱭᱤᱧᱟ᱾ ᱟᱨ ᱫᱟᱠᱟᱧ ᱪᱚᱸᱫᱟ ᱟᱠᱟᱜᱼᱟ᱾ ᱛᱚ ᱥᱚᱸᱜᱮ ᱥᱚᱸᱜᱮᱧ ᱤᱫᱤ ᱦᱚᱴᱚ ᱟᱭᱟ, ᱥᱟᱭᱠᱮᱞ ᱦᱚᱸ ᱮᱱᱟᱝ ᱵᱟᱹᱧ ᱟᱹᱜᱩ ᱛᱚᱨᱟ ᱞᱮᱫᱼᱟ, ᱛᱟᱲᱟᱢ ᱛᱮᱜᱮ ᱪᱟᱞᱟᱣ ᱦᱩᱭᱱᱟ ᱱᱤᱛᱚᱜ᱾ ᱟᱨ ᱞᱚᱜᱚᱱ ᱛᱮᱢᱟ ᱪᱚᱯᱚᱞ ᱦᱚᱨᱚᱜ ᱦᱚᱸᱧ ᱦᱤᱲᱤᱧ ᱠᱮᱜᱼᱟ, ᱮᱠᱷᱮᱱ ᱡᱟᱸᱜᱟ ᱛᱮᱜᱮᱧ ᱪᱟᱞᱟᱣ ᱜᱚᱫᱚᱜ ᱠᱟᱱᱟ᱾ ᱡᱟᱸᱜᱟ ᱛᱟᱭ ᱤᱭᱟᱹ᱾ ᱨᱟᱹᱯᱩᱫ ᱟᱠᱟᱱᱟ? ᱛᱮᱦᱮᱧ ᱢᱟ ᱟᱹᱰᱤ ᱞᱚᱜᱚᱱ ᱦᱮᱡ ᱮᱱᱟ᱾ ᱵᱚᱱᱫᱚ ᱠᱮᱫ ᱫᱚᱠᱟᱱ᱾ ᱪᱟᱵᱟ ᱠᱮᱜ ᱟᱢ ᱡᱤᱞ? ᱢᱮᱱᱮᱫ ᱛᱟᱦᱮᱱᱟᱹᱧ ᱩᱛᱩ ᱠᱮᱭᱟ ᱵᱚ ᱦᱩᱱᱟᱹᱝ᱾ ᱥᱤᱢ ᱜᱚᱡ ᱮᱢ ᱟᱫᱚ ᱫᱚᱦᱚᱭ᱾ ᱫᱩ ᱜᱚᱡ ᱠᱚᱫᱮ ᱢᱮ, ᱟᱢ ᱜᱮ ᱜᱚᱡ ᱢᱟ ᱵᱷᱟᱹᱜᱤᱢ ᱵᱟᱲᱟᱭᱟ᱾ ᱦᱳᱭ, ᱦᱳᱭ᱾ ᱫᱩ, ᱫᱩ᱾ ᱥᱤᱢ ᱜᱚᱡᱮᱭᱟ ᱦᱟᱸᱜ᱾ ᱡᱟᱹᱯᱤᱫ ᱦᱟᱛᱟᱲ ᱞᱮᱢ, ᱤᱱᱟᱹ ᱯᱚᱨᱮᱧ ᱜᱚᱡᱮᱭᱟ ᱦᱟᱸᱜ᱾ ᱤᱱᱟᱹ ᱯᱚᱨᱮ ᱫᱚ ᱪᱮᱫ, ᱱᱤᱛᱚᱜ ᱜᱮ? ᱫᱟᱹᱞᱤᱧ ᱪᱚᱸᱫᱟ ᱟᱠᱟᱫ, ᱡᱤᱞ ᱵᱚ ᱩᱛᱩ ᱠᱮᱭᱟ ᱦᱩᱱᱟᱹᱝ᱾ ᱡᱚᱢ ᱠᱟᱛᱮ ᱡᱟᱹᱯᱤᱫ ᱦᱟᱛᱟᱲ ᱞᱮᱢ, ᱤᱱᱟᱹ ᱯᱚᱨᱮ ᱦᱟᱸᱜ ᱤᱧ ᱜᱚᱡᱮᱭᱟ ᱦᱟᱸᱜ᱾ ᱡᱤᱞ ᱵᱚ ᱩᱛᱩ ᱠᱮᱭᱟ ᱦᱩᱱᱟᱹᱝ᱾ ᱡᱤᱞ᱾ ᱡᱚᱛᱚᱢ ᱟᱹᱠᱷᱨᱤᱧ ᱪᱟᱵᱟᱭ ᱫᱚ᱾ ᱥᱚᱦᱨᱟᱭ ᱥᱮᱴᱮᱨᱚᱜ ᱠᱟᱱ ᱫᱚ, ᱥᱚᱦᱨᱟᱭ ᱨᱮ ᱡᱚᱢ ᱦᱩᱭᱩᱜᱼᱟ᱾ ᱥᱚᱦᱨᱟᱭ ᱨᱮᱫᱚ ᱡᱚᱢ ᱜᱮᱭᱟᱵᱚᱱ ᱦᱟᱸᱜ᱾ ᱠᱟᱹᱡ ᱮᱢ ᱥᱟᱨᱮᱡ ᱠᱮᱭᱟ ᱦᱩᱱᱟᱹᱝ ᱚᱲᱟᱜ ᱵᱟᱠᱷᱨᱟ᱾ ᱪᱟᱵᱟᱜ ᱨᱮᱦᱚᱸ᱾ ᱦᱚᱞᱟᱧ ᱥᱟᱨᱮᱡᱟ ᱦᱟᱸᱜ᱾ ᱱᱤᱛᱚᱜ ᱫᱚ ᱱᱟᱦᱟᱜ ᱫᱟᱠᱟ ᱠᱚᱞᱤᱧ ᱡᱚᱢ ᱵᱟᱲᱟ ᱠᱮᱜᱼᱟ ᱟᱨ ᱟᱹᱰᱤ ᱛᱮᱫ ᱜᱮ ᱧᱤᱫᱟᱹᱭᱮᱱᱟ, ᱚᱱᱟᱛᱮ ᱱᱟᱦᱟᱜ ᱠᱟᱨᱮᱱᱴ ᱠᱚᱞᱤᱧ ᱛᱟᱺᱜᱤ ᱵᱟᱲᱟ ᱠᱮᱜᱼᱟ, ᱱᱤᱛᱚᱜ ᱩᱛᱟᱹᱨ ᱠᱟᱨᱮᱱᱴ ᱦᱮᱡ ᱟᱠᱟᱱᱟ ᱟᱨ ᱱᱤᱛᱚᱜ ᱫᱚ ᱱᱟᱦᱟᱜ ᱡᱟᱹᱯᱤᱫ ᱥᱟᱱᱟ ᱠᱟᱱᱟ᱾ ᱛᱚ ᱴᱷᱤᱠ ᱜᱮᱭᱟ ᱛᱟᱵᱚ, ᱛᱚ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱛᱮᱦᱮᱧᱟᱜ ᱫᱚ ᱱᱟᱦᱟᱜ ᱜᱷᱟᱴᱩ ᱫᱷᱟᱨᱟ ᱜᱮᱭᱟ᱾ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱛᱚ ᱢᱟ ᱛᱚᱵᱮ ᱠᱷᱟᱱ ᱡᱚᱦᱟᱨ᱾